ᱡᱚᱦᱟᱨ ᱜᱟᱛᱮ ᱠᱚ, ᱱᱚᱣᱟ ᱛᱩᱢᱟᱹᱞ ᱟᱠᱷᱲᱟ ᱭᱩᱴᱩᱵᱽ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧᱟᱜ ᱵᱷᱤᱰᱤᱭᱳ ᱨᱮᱫᱚ ᱱᱟᱣᱟᱱᱟᱜ ᱟᱯᱰᱮᱴ ᱟᱹᱜᱩ ᱠᱟᱛᱮᱧ ᱦᱮᱡ ᱟᱠᱟᱱᱟ᱾ ᱥᱟᱱᱛᱟᱲᱤ ᱨᱮᱱᱟᱜ ᱯᱟᱴᱷᱭᱚᱠᱨᱚᱢ ᱠᱷᱚᱱ ᱪᱩᱱᱰᱟᱥᱚᱱ ᱥᱤᱯᱟᱦᱤᱭᱟᱜ ᱯᱚᱛᱚᱵ ᱠᱷᱚᱱ ᱚᱪᱚᱜ ᱨᱮᱱᱟᱜ ᱠᱚ ᱫᱟᱹᱵᱤ ᱟᱠᱟᱫᱼᱟ᱾ ᱥᱤᱫᱩ ᱠᱟᱹᱱᱦᱩ ᱵᱤᱥᱥᱚᱵᱤᱫᱽᱫᱟᱞᱚᱭ ᱫᱩᱢᱠᱟ ᱥᱱᱟᱛᱚᱠᱳᱛᱛᱚᱨ ᱥᱟᱱᱛᱟᱲᱤ ᱵᱤᱵᱷᱟᱜᱽ ᱨᱮᱱ ᱯᱟᱹᱴᱷᱩᱣᱟᱹ ᱠᱚ ᱵᱤᱥᱥᱚᱵᱤᱫᱽᱫᱟᱞᱚᱭ ᱨᱤᱱᱤᱡ ᱠᱩᱞᱯᱚᱛᱤ ᱫᱚ ᱥᱟᱱᱛᱟᱲᱤ ᱥᱟᱦᱤᱛᱭᱚ ᱨᱮᱱᱟᱜ ᱯᱟᱴᱷᱭᱚᱠᱨᱚᱢ ᱠᱷᱚᱱ ᱥᱟᱦᱤᱛᱭᱚᱠᱟᱨ ᱪᱩᱱᱰᱟ ᱥᱚᱨᱮᱱ ᱥᱤᱯᱟᱦᱤ ᱛᱤᱠᱤᱱᱟᱜ ᱯᱚᱛᱚᱵ ᱠᱚ ᱚᱪᱚᱜ ᱨᱮᱱᱟᱜ ᱠᱚ ᱫᱟᱹᱵᱤᱭᱮᱫᱼᱟ᱾ ᱯᱟᱹᱴᱷᱩᱣᱟᱹ ᱠᱚ ᱞᱟᱹᱭᱮᱫᱼᱟ, ᱪᱩᱱᱰᱟ ᱥᱚᱨᱮᱱ ᱥᱤᱯᱟᱦᱤᱭᱟᱜ ᱯᱚᱛᱚᱵ ᱫᱚ ᱵᱷᱟᱥᱤᱠ ᱟᱨ ᱵᱚᱫᱽᱫᱷᱤᱠ ᱫᱨᱤᱥᱴᱤ ᱠᱷᱚᱱ ᱫᱚ ᱟᱹᱰᱤ ᱠᱚᱢᱡᱳᱨ ᱜᱮᱭᱟ᱾ ᱱᱚᱣᱟ ᱨᱮᱫᱚ ᱵᱤᱥᱮᱥ ᱞᱤᱯᱤ ᱟᱨ ᱫᱷᱚᱨᱚᱢ ᱠᱚ ᱤᱫᱤ ᱠᱟᱛᱮ ᱠᱚ ᱵᱮᱱᱟᱣ ᱟᱠᱟᱫᱼᱟ᱾ ᱯᱚᱛᱚᱵ ᱨᱮᱫᱚ ᱜᱩᱱᱢᱟᱱ ᱨᱮᱱᱟᱜ ᱫᱚ ᱚᱵᱷᱟᱵᱽ ᱜᱮᱭᱟ ᱟᱨ ᱱᱚᱣᱟ ᱵᱤᱯᱚᱨᱤᱛ ᱟᱹᱰᱤᱜᱟᱱ ᱵᱤᱥᱚᱭ ᱟᱨ ᱢᱩᱫᱽᱫᱟ ᱨᱮᱱᱟᱜ ᱵᱟᱹᱲᱤᱡ ᱠᱚ ᱵᱮᱠᱠᱷᱟ ᱟᱠᱟᱫᱼᱟ᱾ ᱱᱚᱣᱟ ᱯᱚᱛᱚᱵ ᱛᱮᱫᱚ ᱯᱟᱹᱴᱷᱩᱣᱟᱹ ᱠᱚ ᱯᱨᱚᱛᱤᱡᱳᱜᱤᱛᱟ ᱠᱷᱚᱱ ᱥᱟᱺᱜᱤᱧ ᱠᱚᱴᱴᱚᱨᱛᱟ ᱥᱮᱫ ᱮ ᱤᱫᱤ ᱠᱚᱣᱟᱭ᱾ ᱡᱩᱫᱤ ᱱᱚᱣᱟ ᱯᱚᱛᱚᱵ ᱯᱟᱴᱷᱭᱚᱠᱨᱚᱢ ᱨᱮ ᱛᱟᱦᱮᱱᱟ, ᱮᱱᱠᱷᱟᱱ ᱞᱟᱵᱷ ᱫᱚ ᱵᱟᱝ ᱧᱟᱢ ᱠᱟᱛᱮ ᱱᱩᱠᱥᱟᱱ ᱜᱮ ᱦᱩᱭᱩᱜᱼᱟ᱾ ᱚᱱᱟ ᱠᱷᱟᱹᱛᱤᱨ ᱪᱩᱱᱰᱟ ᱥᱚᱨᱮᱱ ᱟᱜ ᱯᱚᱛᱚᱵ ᱠᱚᱫᱚ ᱞᱚᱜᱚᱱ ᱛᱮ ᱞᱚᱜᱚᱱ ᱥᱟᱱᱛᱟᱲᱤ ᱯᱟᱴᱷᱭᱚᱠᱨᱚᱢ ᱠᱷᱚᱱ ᱚᱪᱚᱜ ᱫᱚᱨᱠᱟᱨ, ᱟᱨ ᱵᱟᱝᱠᱷᱟᱱ ᱡᱳᱨᱫᱟᱨ ᱞᱮ ᱵᱤᱨᱳᱫᱟ᱾ ᱩᱱ ᱡᱚᱠᱷᱚᱱ ᱜᱮ ᱯᱟᱹᱴᱷᱩᱣᱟᱹ ᱫᱚ ᱫᱟᱹᱵᱤ ᱥᱟᱠᱟᱢ ᱠᱩᱞᱯᱚᱛᱤ ᱠᱚ ᱮᱢᱟ ᱫᱮᱭᱟ᱾ ᱫᱟᱹᱵᱤ ᱥᱟᱠᱟᱢ ᱯᱟᱹᱴᱷᱩᱣᱟᱹ ᱫᱚᱠᱚ ᱛᱟᱦᱮᱸᱜᱼᱟ ᱵᱤᱱᱳᱫ ᱦᱟᱸᱥᱫᱟ, ᱮᱱᱛᱷᱚᱱᱤ ᱠᱤᱥᱠᱩ, ᱡᱤᱛᱮᱥ ᱴᱩᱰᱩ, ᱥᱚᱧᱡᱚᱭ ᱦᱮᱢᱵᱨᱚᱢ, ᱚᱱᱤᱞ ᱴᱩᱰᱩ, ᱯᱨᱮᱢᱞᱚᱛᱟ ᱢᱩᱨᱢᱩ, ᱥᱟᱱᱛᱤ ᱥᱚᱨᱮᱱ, ᱡᱚᱭᱠᱟᱱᱛ ᱢᱟᱨᱟᱱᱰᱤ, ᱵᱟᱦᱟᱞᱮᱱ ᱦᱮᱢᱵᱨᱚᱢ, ᱯᱩᱱᱟᱢ ᱢᱩᱨᱢᱩ, ᱥᱚᱧᱡᱤᱵᱤᱛᱟ ᱴᱩᱰᱩ, ᱚᱵᱤᱱᱟᱥ ᱢᱩᱨᱢᱩ, ᱢᱟᱭᱠᱮᱞ ᱠᱤᱥᱠᱩ, ᱰᱮᱵᱷᱤᱰ ᱢᱩᱨᱢᱩ, ᱨᱚᱥᱢᱤ ᱢᱟᱨᱟᱱᱰᱤ, ᱫᱷᱟᱱᱮᱥᱣᱚᱨ ᱢᱟᱨᱟᱱᱰᱤ, ᱥᱩᱡᱤᱛ ᱥᱚᱨᱮᱱ, ᱛᱮᱡᱽ ᱱᱟᱨᱟᱭᱚᱱ ᱢᱩᱨᱢᱩ, ᱢᱚᱱᱳᱡᱽ ᱥᱚᱨᱮᱱ, ᱞᱚᱠᱷᱤᱨᱟᱢ ᱥᱚᱨᱮᱱ, ᱥᱩᱡᱤᱛ ᱦᱮᱢᱵᱨᱚᱢ, ᱨᱮᱠᱷᱟ ᱴᱩᱰᱩ, ᱡᱩᱞᱤ ᱢᱟᱨᱟᱱᱰᱤ ᱟᱨᱦᱚᱸ ᱥᱟᱶᱛᱮᱱ ᱠᱚ ᱛᱟᱦᱮᱸᱜᱼᱟ᱾ ᱪᱩᱱᱰᱟ ᱥᱚᱨᱮᱱ ᱥᱤᱯᱟᱦᱤ ᱛᱤᱠᱤᱱᱟᱜ ᱡᱟᱦᱟᱸ ᱯᱚᱛᱚᱵ ᱠᱚ ᱵᱤᱨᱩᱫᱷᱮᱫ ᱫᱚ, ᱚᱱᱟ ᱫᱚ ᱦᱩᱭᱩᱜ ᱠᱟᱱᱟ ᱥᱚᱦᱟᱱᱮᱱ ᱥᱤᱨᱡᱚᱱ᱾ ᱱᱚᱣᱟ ᱯᱚᱛᱚᱵ ᱨᱮᱫᱚ ᱢᱮᱱᱟᱜᱼᱟ ᱵᱟᱦᱟ ᱯᱚᱨᱚᱵᱽ ᱨᱮᱭᱟᱜ ᱚᱱᱚᱨᱚᱢ ᱟᱨ ᱮᱱᱮᱡ ᱥᱮᱨᱮᱧ ᱠᱚ ᱨᱮᱭᱟᱜ ᱵᱤᱪᱷᱱᱟᱹᱣ᱾ ᱱᱚᱣᱟ ᱯᱚᱛᱚᱵ ᱨᱮ ᱡᱩᱫᱤ ᱵᱷᱤᱛᱤᱨ ᱥᱮᱫ ᱵᱚᱱ ᱧᱮᱞᱟ, ᱮᱱᱠᱷᱟᱱ ᱵᱚᱱ ᱧᱟᱢᱟ ᱵᱟᱦᱟ ᱯᱚᱨᱚᱵᱽ ᱵᱚᱸᱜᱟ ᱵᱟᱠᱷᱮᱬ᱾ ᱱᱚᱣᱟ ᱨᱮᱫᱚ ᱟᱵᱚ ᱥᱟᱱᱛᱟᱲ ᱨᱤᱱ ᱵᱚᱸᱜᱟ ᱵᱩᱨᱩ ᱴᱷᱮᱱ ᱪᱮᱫ ᱞᱮᱠᱟ ᱵᱚᱱ ᱱᱮᱦᱚᱨᱟ ᱥᱮ ᱵᱚᱱ ᱵᱟᱠᱷᱮᱲᱟ, ᱚᱱᱟ ᱠᱚ ᱢᱮᱱᱟᱜᱼᱟ᱾ ᱟᱵᱚᱨᱮᱱ ᱵᱚᱸᱜᱟ ᱵᱩᱨᱩ ᱠᱚ ᱢᱮᱱᱟᱜ ᱠᱚᱣᱟ ᱱᱚᱣᱟ ᱯᱚᱛᱚᱵ ᱨᱮᱫᱚ᱾ ᱪᱩᱱᱰᱟ ᱥᱚᱨᱮᱱ ᱥᱤᱯᱟᱦᱤ ᱛᱟᱹᱠᱤᱱ ᱫᱚ ᱚᱞᱪᱤᱠᱤ ᱥᱟᱯᱳᱨᱴ ᱨᱮ ᱢᱮᱱᱟᱜ ᱠᱤᱱᱟ᱾ ᱱᱩᱠᱤᱱ ᱫᱚ ᱟᱹᱰᱤ ᱵᱟᱨ ᱜᱮ ᱯᱨᱮᱥ ᱠᱚᱱᱯᱷᱟᱨᱮᱱᱥ ᱠᱟᱛᱮ ᱦᱚᱸᱠᱤᱱ ᱢᱮᱱ ᱟᱠᱟᱫᱼᱟ ᱡᱮ ᱚᱞᱪᱤᱠᱤ ᱥᱟᱯᱳᱨᱴ ᱵᱟᱨᱮᱛᱮ᱾ ᱱᱚᱣᱟ ᱨᱮᱫᱚ ᱱᱟᱦᱟᱜ ᱤᱧ ᱫᱚᱧ ᱢᱮᱱᱟ ᱮᱱᱛᱮᱫ, ᱚᱞᱪᱤᱠᱤ ᱫᱚ ᱥᱟᱱᱛᱟᱲ ᱠᱚ ᱞᱟᱹᱜᱤᱫ ᱠᱟᱱᱟ, ᱥᱟᱱᱛᱟᱲᱤ ᱯᱟᱹᱨᱥᱤ ᱞᱟᱹᱜᱤᱫ ᱠᱟᱱᱟ᱾ ᱢᱮᱱᱠᱷᱟᱱ ᱡᱟᱦᱟᱸᱴᱟᱜ ᱫᱮᱵᱽᱱᱟᱜᱚᱨᱤ ᱠᱟᱱᱟ, ᱚᱱᱟ ᱫᱚ ᱥᱟᱱᱛᱟᱲᱤ ᱯᱟᱹᱨᱥᱤ ᱞᱟᱹᱜᱤᱫ ᱫᱚ ᱵᱟᱝ ᱠᱟᱱᱟ᱾ ᱚᱱᱟ ᱫᱚ ᱦᱤᱱᱫᱤ ᱯᱟᱹᱨᱥᱤ ᱞᱟᱹᱜᱤᱫ ᱠᱟᱱᱟ᱾ ᱡᱷᱟᱲᱠᱷᱚᱸᱰ ᱥᱟᱶᱛᱮ ᱫᱤᱥᱚᱢ ᱨᱮᱱᱟᱜ ᱮᱴᱟᱜ ᱨᱟᱡᱽ ᱠᱚᱨᱮ ᱦᱚᱸ ᱚᱞᱪᱤᱠᱤ ᱠᱚ ᱤᱫᱤ ᱠᱟᱛᱮ ᱥᱟᱱᱛᱟᱲ ᱥᱚᱢᱩᱫᱟᱭ ᱫᱚ ᱵᱟᱨ ᱵᱷᱟᱜᱽ ᱨᱮᱵᱚᱱ ᱦᱟᱹᱴᱤᱧ ᱟᱠᱟᱱᱟ, ᱱᱚᱝᱠᱟ ᱧᱮᱞ ᱧᱟᱢᱚᱜ ᱠᱟᱱᱟ᱾ ᱥᱟᱱᱛᱟᱲ ᱯᱟᱨᱜᱟᱱᱟ ᱨᱮᱱᱟᱜ ᱠᱤᱪᱷᱩ ᱜᱟᱱ ᱡᱟᱭᱜᱟ ᱠᱚᱨᱮ ᱱᱚᱣᱟ ᱵᱤᱨᱩᱫᱽ ᱨᱮᱠᱚ ᱫᱩᱯᱲᱩᱵ ᱞᱮᱱᱟ ᱟᱨ ᱡᱩᱞᱩᱥ ᱦᱚᱸᱠᱚ ᱚᱰᱚᱠ ᱞᱮᱫᱼᱟ, ᱢᱮᱱᱠᱷᱟᱱ ᱱᱤᱛᱚᱜ ᱫᱚ ᱱᱚᱣᱟ ᱢᱟᱢᱞᱟ ᱵᱤᱫᱷᱟᱱ ᱥᱚᱵᱷᱟ ᱫᱷᱟᱹᱵᱤᱡ ᱥᱮᱴᱮᱨ ᱟᱠᱟᱱᱟ᱾ ᱞᱤᱴᱤᱯᱟᱲᱟ ᱵᱤᱫᱷᱟᱱ ᱥᱚᱵᱷᱟ ᱠᱷᱚᱱ ᱡᱷᱟᱲᱠᱷᱚᱸᱰ ᱢᱩᱠᱛᱤ ᱢᱳᱨᱪᱟ ᱨᱤᱱᱤᱡ ᱵᱤᱫᱷᱟᱭᱚᱠ ᱫᱤᱱᱮᱥ ᱣᱤᱞᱤᱭᱟᱢ ᱢᱟᱨᱟᱱᱰᱤ ᱫᱚ ᱥᱚᱨᱠᱟᱨ ᱴᱷᱮᱱ ᱮ ᱫᱟᱹᱵᱤ ᱠᱮᱫᱼᱟ ᱡᱮ 1 ᱠᱞᱟᱥ ᱠᱷᱚᱱ ᱜᱮ ᱥᱟᱱᱛᱟᱲᱤ ᱯᱟᱹᱨᱥᱤ ᱛᱮ ᱯᱟᱲᱦᱟᱣ ᱮᱦᱚᱵᱚᱜ ᱫᱚᱨᱠᱟᱨ᱾ ᱮᱴᱟᱜ ᱵᱤᱥᱚᱭ ᱠᱚᱨᱮᱱᱟᱜ ᱯᱚᱛᱚᱵ ᱠᱚᱦᱚᱸ ᱥᱟᱱᱛᱟᱲᱤ ᱛᱮ ᱚᱱᱩᱵᱟᱫ ᱠᱟᱛᱮ ᱯᱟᱹᱴᱷᱩᱣᱟᱹ ᱠᱚ ᱮᱢᱚᱜ ᱞᱟᱹᱠᱛᱤ, ᱢᱮᱱᱠᱷᱟᱱ ᱚᱱᱟ ᱠᱚ ᱯᱚᱛᱚᱵ ᱫᱚ ᱚᱞᱪᱤᱠᱤ ᱛᱮᱫᱚ ᱵᱟᱝᱟ᱾ ᱱᱚᱣᱟ ᱞᱟᱹᱜᱤᱫ ᱫᱚ ᱫᱮᱣᱱᱟᱜᱽᱨᱤ ᱟᱨ ᱵᱟᱝᱠᱷᱟᱱ ᱨᱳᱢᱟᱱ ᱞᱤᱯᱤ ᱛᱮ ᱪᱷᱟᱯᱟ ᱫᱚᱨᱠᱟᱨ᱾ ᱣᱤᱞᱤᱭᱟᱢ ᱢᱟᱨᱟᱱᱰᱤ ᱫᱚᱭ ᱞᱟᱹᱭ ᱠᱮᱫᱼᱟ ᱡᱮ ᱥᱟᱱᱛᱟᱲ ᱯᱟᱨᱜᱟᱱᱟ ᱨᱮᱫᱚ ᱚᱞᱪᱤᱠᱤ ᱵᱟᱲᱟᱭ ᱦᱚᱲ ᱫᱚ ᱟᱹᱰᱤ ᱠᱚ ᱠᱚᱢᱟ᱾ ᱱᱚᱝᱠᱟ ᱛᱮᱫᱚ ᱥᱟᱱᱛᱟᱲᱤ ᱜᱤᱫᱽᱨᱟᱹ ᱠᱚ ᱯᱟᱲᱦᱟᱣ ᱨᱮᱠᱚ ᱟᱹᱰᱤ ᱠᱚ ᱢᱩᱥᱠᱤᱞᱚᱜᱼᱟ᱾ संथाली भाषा की लिपि अलचिकी को नहीं अपनाकर संथाली भाषा को देवनागरी या रोमन में लिपिबद्ध किया जाए। ᱜᱷᱟᱴᱥᱤᱞᱟ ᱵᱤᱫᱷᱟᱱ ᱥᱚᱵᱷᱟ ᱠᱷᱚᱱ JMM ᱨᱤᱱᱤᱡ ᱵᱤᱫᱷᱟᱭᱚᱠ ᱨᱟᱢᱫᱟᱥ ᱥᱚᱨᱮᱱ ᱮ ᱞᱟᱹᱭ ᱠᱮᱫᱼᱟ ᱡᱮ ᱥᱟᱱᱛᱟᱲᱤ ᱯᱟᱹᱨᱥᱤ ᱞᱟᱹᱜᱤᱫ ᱚᱞᱪᱤᱠᱤ ᱞᱤᱯᱤ ᱛᱮ 2016 ᱠᱷᱚᱱ ᱜᱮ ᱯᱚᱛᱚᱵ ᱫᱚ ᱪᱷᱟᱯᱟ ᱟᱠᱟᱱᱟ ᱟᱨ ᱱᱚᱣᱟ ᱵᱟᱵᱚᱫ ᱛᱮ ᱵᱤᱵᱟᱫ ᱫᱚ ᱵᱮᱵᱩᱱᱤᱭᱟᱹᱫ ᱜᱮᱭᱟ ᱟᱨ ᱥᱟᱱᱛᱟᱲ ᱥᱚᱢᱟᱡᱽ ᱨᱤᱱ ᱦᱚᱲ ᱚᱞᱪᱤᱠᱤ ᱨᱮᱱᱟᱜ ᱵᱤᱨᱳᱫᱷ ᱫᱚ ᱩᱪᱤᱛ ᱵᱟᱝ ᱠᱟᱱᱟ᱾ ᱟᱨ ᱮ ᱞᱟᱹᱭ ᱠᱮᱫᱼᱟ ᱡᱮ ᱠᱳᱞᱦᱟᱱ ᱯᱟᱦᱴᱟ ᱫᱚ ᱴᱟᱴᱟ ᱠᱳᱢᱯᱟᱱᱤ ᱫᱟᱨᱟᱭ ᱛᱮ 100% ᱚᱞᱪᱤᱠᱤ ᱛᱮᱠᱚ ᱯᱟᱲᱦᱟᱜ ᱠᱟᱱᱟ᱾ ᱢᱮᱱ ᱠᱮᱫᱼᱟ ᱡᱮ ᱡᱟᱦᱟᱸᱭ ᱚᱞᱪᱤᱠᱤ ᱛᱮᱠᱚ ᱯᱟᱲᱦᱟᱜ ᱠᱟᱱᱟ, ᱩᱱᱠᱩ ᱚᱞᱪᱤᱠᱤ ᱛᱮᱜᱮ ᱠᱚ ᱯᱟᱲᱦᱟᱣ ᱦᱚᱪᱚᱱᱚᱜ, ᱟᱨ ᱡᱟᱦᱟᱸᱭ ᱫᱮᱣᱱᱟᱜᱽᱨᱤ ᱛᱮᱠᱚ ᱯᱟᱲᱦᱟᱜ ᱠᱟᱱᱟ, ᱩᱱᱠᱩ ᱦᱚᱸ ᱫᱮᱣᱱᱟᱜᱽᱨᱤ ᱛᱮᱜᱮ ᱠᱚ ᱯᱟᱲᱦᱟᱣ ᱦᱚᱪᱚᱱᱚᱜ᱾ 2016 ᱨᱮ ᱚᱞᱪᱤᱠᱤ ᱞᱤᱯᱤ ᱛᱮ ᱱᱚᱰᱮ ᱯᱩᱨᱵᱚᱨᱛᱤ ᱥᱚᱨᱠᱟᱨ 3 ᱠᱞᱟᱥ ᱫᱷᱟᱹᱨᱤᱡ, 1 ᱴᱩ 3 ᱠᱞᱟᱥ ᱫᱷᱟᱹᱨᱤᱡ ᱚᱞᱪᱤᱠᱤ ᱞᱤᱯᱤ ᱛᱮ ᱯᱩᱥᱛᱚᱠ ᱮ ᱪᱷᱟᱯᱟᱣ ᱞᱮᱫᱟ᱾ ᱠᱚᱞᱦᱟᱱᱯᱟᱲᱟ ᱨᱮᱫᱚ ᱯᱩᱨᱟᱹ 100% ᱱᱚᱛᱮ ᱫᱚ ᱱᱤᱡᱮ ᱛᱮᱜᱮ ᱜᱚᱴᱟ ᱟᱹᱛᱩ ᱟᱹᱛᱩ ᱠᱚ ᱥᱠᱩᱞ ᱠᱚ ᱪᱟᱞᱟᱣ ᱮᱫᱟ, ᱯᱟᱲᱦᱟᱣᱮᱫ ᱠᱚᱣᱟ ᱠᱚ, ᱚᱠᱚᱭ ᱦᱚᱸ ᱵᱤᱨᱳᱫᱷ ᱫᱚ ᱵᱟᱹᱱᱩᱜᱼᱟ᱾ ᱡᱟᱦᱟᱸᱭ ᱵᱟᱭ ᱠᱩᱥᱤᱭᱟᱜ ᱠᱟᱱᱟ, ᱩᱱᱤ ᱫᱚ ᱟᱞᱚᱭ ᱯᱟᱲᱦᱟᱣ ᱢᱟ, ᱩᱱᱤ ᱫᱚ ᱨᱳᱢᱟᱱ ᱢᱟᱭ᱾ ᱞᱮᱠᱤᱱ ᱡᱟᱦᱟᱸᱭ ᱠᱩᱥᱤᱭᱟᱜ ᱠᱟᱱᱟᱭ᱾ ᱵᱟᱦᱨᱟᱜᱚᱲᱟ ᱵᱤᱫᱷᱟᱱ ᱥᱚᱵᱷᱟ ᱠᱷᱚᱱ JMM ᱨᱤᱱᱤᱡ ᱵᱤᱫᱷᱟᱭᱚᱠ ᱥᱚᱢᱤᱨ ᱢᱟᱦᱟᱱᱛᱤ ᱦᱚᱸ ᱵᱤᱫᱷᱟᱱ ᱥᱚᱵᱷᱟ ᱨᱮ ᱞᱟᱹᱭ ᱠᱮᱜᱼᱟ ᱡᱮ ᱥᱟᱱᱛᱟᱲᱤ ᱯᱟᱹᱨᱥᱤ ᱞᱟᱹᱜᱤᱫ ᱚᱞᱪᱤᱠᱤ ᱛᱮ ᱯᱟᱲᱦᱟᱣ ᱦᱩᱭᱩᱜ ᱢᱟ᱾ संथाल भाषा में ओलचिकी लिपि में समस्त पाठ्य पुस्तक मुद्रित कर शिक्षकों का बहाली करते